ᱡᱷᱟᱲᱠᱷᱚᱸᱰ ᱨᱮᱱ ᱯᱟᱲᱦᱟᱜ ᱠᱟᱱ ᱠᱩᱲᱤ ᱜᱤᱫᱟᱹᱨ ᱞᱟᱹᱜᱤᱫ ᱵᱤᱜᱽ ᱟᱯᱰᱮᱴ ᱟᱨ ᱟᱹᱰᱤ ᱢᱟᱨᱟᱝ ᱠᱷᱩᱥᱠᱷᱚᱵᱽᱨᱤ, ᱡᱟᱦᱟᱸ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱽᱱᱟ ᱠᱮ ᱛᱟᱦᱟᱛ ᱡᱮ ᱯᱷᱚᱨᱚᱢ ᱯᱮᱨᱮᱡ ᱞᱮᱱᱟ ᱟᱨ ᱚᱱᱛᱮ ᱠᱷᱚᱱ ᱡᱮ ᱯᱚᱭᱥᱟ ᱮᱢᱚᱜ ᱨᱮᱭᱟᱜ ᱨᱟᱥᱤ ᱠᱟᱱ ᱛᱟᱭᱟ, ᱚᱱᱟ ᱨᱮᱭᱟᱜ ᱟᱵᱚ ᱦᱮᱢᱚᱱᱛ ᱥᱚᱨᱮᱱ ᱟᱯᱱᱟ ᱚᱯᱷᱤᱥᱤᱭᱟᱞ ᱴᱩᱭᱴᱟᱨ ᱦᱮᱱᱰᱮᱞ ᱛᱮ ᱴᱩᱭᱤᱴ ᱠᱟᱛᱮ ᱞᱟᱹᱭ ᱠᱟᱫᱟᱭ ᱠᱤ ᱱᱚᱣᱟ ᱴᱩᱭᱤᱴ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ 29 ᱰᱤᱥᱮᱢᱵᱚᱨ ᱨᱮᱭᱟᱜ ᱠᱟᱱᱟ, 10 ᱞᱟᱠᱷ ᱠᱤᱥᱟᱱᱳ ᱠᱚ ᱥᱩᱠᱷᱟ ᱨᱟᱦᱟᱛ ᱨᱟᱥᱤ ᱟᱨ 25 ᱞᱟᱠᱷ ᱯᱨᱤ ᱢᱮᱴᱨᱤᱠ ᱥᱴᱩᱰᱮᱱᱴ ᱠᱚ ᱪᱷᱟᱛᱨᱚᱵᱨᱤᱛᱛᱤ ᱟᱨ 5,60,000 ᱠᱤᱥᱳᱨᱤ ᱠᱚ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱽᱱᱟ ᱠᱟ ᱞᱟᱵᱷ ᱫᱮᱸᱜᱮ᱾ ᱭᱟᱱᱤ 25 ᱛᱟᱹᱨᱤᱠᱷ ᱨᱮ, 25 ᱛᱟᱹᱨᱤᱠᱷ ᱱᱚᱣᱟ ᱨᱮ ᱮᱢᱟᱜ ᱛᱟᱦᱮᱱᱟ, 25 ᱛᱟᱹᱨᱤᱠᱷ ᱫᱚ ᱵᱟᱝ, 29 ᱛᱟᱹᱨᱤᱠᱷ ᱰᱤᱥᱮᱢᱵᱚᱨ ᱨᱮ ᱱᱚᱣᱟ ᱯᱚᱭᱥᱟ ᱮᱢᱚᱜ ᱨᱮᱭᱟᱜ ᱟᱯᱰᱮᱴ ᱮ ᱮᱢ ᱠᱟᱫᱟ᱾ ᱱᱚᱣᱟ ᱡᱟᱦᱟᱸ ᱥᱟᱵᱤᱛᱨᱤ ᱯᱷᱩᱞᱳ ᱵᱟᱭ ᱭᱳᱡᱽᱱᱟ ᱥᱮᱫ ᱠᱷᱚᱱ ᱯᱷᱚᱨᱚᱢ ᱯᱮᱨᱮᱡ ᱞᱮᱱᱟ, ᱚᱱᱟ ᱫᱚ ᱦᱩᱭ ᱥᱟᱠᱟᱜᱼᱟ ᱛᱚ 29 ᱰᱤᱥᱮᱢᱵᱚᱨ ᱨᱮ ᱨᱤᱞᱤᱡᱽ ᱠᱟᱜᱼᱟᱭ᱾ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱽᱱᱟ ᱨᱮ ᱴᱳᱴᱟᱞ ᱡᱚᱛᱱᱟ 8वीं, 9वीं, 10वीं, 11वीं, 12वीं ᱫᱷᱟᱹᱵᱤᱡ ᱨᱮ ᱴᱳᱴᱟᱞ 40,000 ᱴᱟᱠᱟ ᱥᱚᱨᱠᱟᱨᱮ ᱮᱢᱚᱜᱼᱟ᱾ ᱟᱨ ᱪᱮᱫ ᱪᱮᱫ ᱠᱮᱴᱮᱜᱚᱨᱤ ᱨᱮ ᱧᱟᱢᱚᱜ ᱠᱟᱱᱟ, ᱚᱱᱟ ᱦᱚᱸᱧ ᱵᱟᱲᱟᱭ ᱦᱚᱪᱚ ᱯᱮᱭᱟ᱾ ᱯᱟᱦᱞᱤ ᱠᱤᱥᱛ ᱭᱟᱱᱤ 8वीं ᱠᱞᱟᱥ ᱨᱮ ᱡᱟᱦᱟᱸ ᱯᱟᱲᱦᱟᱜ ᱠᱟᱱᱟ ᱠᱚ, ᱩᱱᱠᱩ ᱫᱚ ᱮᱦᱚᱵ 250 ᱭᱟᱱᱤ 2500 ᱨᱩᱯᱤᱭᱟ ᱠᱚ ᱧᱟᱢᱟ᱾ ᱩᱥᱠᱮ ᱵᱟᱫ ᱫᱩᱥᱨᱤ ᱠᱤᱥᱛ ᱠᱚ ᱧᱟᱢᱟ, ᱡᱚᱠᱷᱚᱱ 9 ᱠᱞᱟᱥ ᱠᱚ ᱥᱮᱴᱮᱨᱚᱜᱼᱟ, ᱩᱱ ᱫᱚ 2500 ᱴᱟᱠᱟ ᱠᱚ ᱧᱟᱢᱟ᱾ ᱯᱷᱤᱨ ᱛᱤᱥᱨᱟ ᱠᱤᱥᱛ ᱠᱚ ᱧᱟᱢᱟ, ᱡᱟᱵ 10वीं ᱠᱟᱪᱷᱟ ᱨᱮ ᱥᱮᱴᱮᱨᱚᱜᱼᱟᱭ, ᱩᱱ ᱫᱚ 5000 ᱴᱟᱠᱟ ᱧᱟᱢᱟ᱾ ᱯᱷᱤᱨ ᱪᱳᱛᱷᱤ ᱠᱤᱥᱛ ᱧᱟᱢᱟᱭ, ᱡᱚᱠᱷᱚᱱ 11 ᱠᱞᱟᱥ ᱨᱮ ᱥᱮᱴᱮᱨᱚᱜᱼᱟᱭ, ᱩᱱ ᱫᱚ 5000 ᱴᱟᱠᱟᱭ ᱧᱟᱢᱟ᱾ ᱯᱟᱸᱪᱣᱤ ᱠᱤᱥᱛ 12वीं ᱠᱟᱪᱷᱟ ᱨᱮ ᱥᱮᱴᱮᱨᱚᱜᱼᱟᱭ, ᱩᱱ ᱫᱚ 5000 ᱴᱟᱠᱟᱭ ᱧᱟᱢᱟ᱾ ᱟᱨ ᱪᱷᱟᱴᱷᱤ ᱠᱤᱥᱛ ᱢᱤᱫ ᱢᱩᱠᱥ ᱛᱮ, ᱭᱟᱱᱤ ᱢᱤᱫ ᱫᱷᱟᱢ ᱛᱮ 18 ᱥᱟᱞ ᱡᱟᱵ ᱩᱢᱮᱨ ᱦᱩᱭᱩᱜ ᱛᱟᱭᱟ, ᱩᱱ ᱫᱚ ᱴᱳᱴᱟᱞ 20,000 ᱴᱟᱠᱟᱭ ᱮᱢᱟᱭᱟ᱾ 8 ᱠᱞᱟᱥ ᱠᱷᱚᱱ ᱥᱮ 18 ᱥᱟᱞ ᱩᱢᱮᱨ ᱫᱷᱟᱹᱵᱤᱡ ᱴᱳᱴᱟᱞ 40,000 ᱴᱟᱠᱟ ᱥᱚᱨᱠᱟᱨ ᱮᱢᱚᱜ ᱠᱟᱱᱟᱭ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱽᱱᱟ ᱠᱮ ᱛᱟᱦᱟᱛ᱾ ᱚᱱᱟᱛᱮ ᱦᱩᱫᱤᱥ ᱠᱟᱛᱮ ᱡᱟᱦᱟᱸ ᱠᱩᱲᱤ ᱜᱤᱫᱟᱹᱨ 8 ᱠᱞᱟᱥ ᱡᱟᱦᱟᱸᱭ ᱯᱟᱲᱦᱟᱜ ᱠᱟᱱᱟ ᱠᱚ, ᱩᱱᱠᱩ ᱫᱚ ᱡᱟᱵ 8 ᱠᱞᱟᱥ ᱠᱚ ᱥᱮᱴᱮᱨᱚᱜ ᱠᱟᱱᱟ, ᱛᱚ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱽᱱᱟ ᱨᱮ ᱡᱟᱹᱨᱩᱲ ᱵᱚᱱ ᱯᱷᱚᱨᱚᱢ ᱯᱷᱚᱨᱚᱢ ᱯᱮᱨᱮᱡ ᱠᱟᱛᱟ ᱠᱚᱣᱟ᱾ ᱱᱚᱣᱟ ᱨᱮᱭᱟᱜ ᱯᱷᱚᱨᱚᱢ ᱫᱚ ᱚᱯᱷᱞᱟᱭᱤᱱ ᱜᱮ ᱯᱮᱨᱮᱡᱚᱜ ᱠᱟᱱᱟ᱾ ᱱᱚᱣᱟ ᱨᱮᱭᱟᱜ ᱯᱷᱚᱨᱚᱢ ᱡᱟᱵ 8 ᱠᱞᱟᱥ ᱨᱮ ᱯᱟᱲᱦᱟᱜ ᱠᱟᱱᱟᱭ, ᱚᱱᱟ ᱚᱠᱛᱚ ᱜᱮᱢ ᱯᱮᱨᱮᱡ ᱠᱟᱜᱼᱟ᱾ ᱚᱱᱟ ᱟᱫᱷᱟᱨᱤᱛ ᱛᱮᱜᱮ 8 ᱠᱞᱟᱥ, 9 ᱠᱞᱟᱥ, 10 ᱠᱞᱟᱥ, 11 ᱠᱞᱟᱥ, 12 ᱠᱞᱟᱥ ᱫᱷᱟᱹᱵᱤᱡ ᱮ ᱧᱟᱢᱟ᱾ ᱟᱨ ᱡᱚᱠᱷᱚᱱ 18 ᱥᱟᱞ ᱦᱩᱭᱩᱜ ᱛᱟᱭᱟ ᱩᱢᱮᱨ, ᱩᱱᱨᱮ ᱴᱳᱴᱟᱞ 20,000 ᱴᱟᱠᱟᱭ ᱧᱟᱢᱟ᱾ ᱭᱟᱱᱤ ᱩᱱᱤᱭᱟᱜ ᱠᱩᱞ 40,000 ᱴᱟᱠᱟᱭ ᱧᱟᱢᱟ᱾ ᱚᱱᱟᱛᱮ ᱵᱚᱭᱦᱟ ᱠᱚ, ᱡᱟᱦᱟᱸᱭ ᱠᱚ ᱥᱟᱵᱤᱛᱨᱤ ᱯᱷᱩᱞᱮ ᱠᱤᱥᱳᱨᱤ ᱥᱚᱢᱨᱤᱫᱷᱤ ᱭᱳᱡᱚᱱᱟ ᱨᱮᱭᱟᱜ ᱵᱟᱯᱮ ᱯᱮᱨᱮᱡ ᱟᱠᱟᱫ ᱛᱟᱠᱚᱣᱟ, ᱛᱚ ᱩᱱᱠᱩᱣᱟᱜ ᱞᱚᱜᱚᱱ ᱯᱮᱨᱮᱡ ᱛᱟᱠᱚ ᱯᱮ᱾ ᱟᱨ ᱱᱚᱣᱟ ᱡᱟᱦᱟᱸ ᱯᱚᱭᱥᱟ 40,000 ᱴᱟᱠᱟ ᱠᱤᱥᱳᱨᱤ ᱞᱟᱹᱜᱤᱫ, ᱯᱟᱲᱦᱟᱣ ᱞᱟᱹᱜᱤᱫ, ᱩᱪᱪᱚ ᱥᱤᱠᱪᱷᱟ ᱞᱟᱹᱜᱤᱫ ᱮᱢᱚᱜ ᱠᱟᱱᱟᱭ, ᱚᱱᱟ ᱨᱮᱭᱟᱜ ᱞᱟᱵᱷ ᱡᱟᱹᱨᱩᱲ ᱵᱚᱱ ᱩᱴᱷᱟᱹᱣ ᱢᱟ᱾ ᱜᱟᱛᱮ ᱠᱚ, ᱥᱟᱵᱤᱛᱨᱤ ᱯᱷᱩᱞᱳ ᱠᱤᱥᱳᱨᱤ ᱥᱚᱢᱨᱤᱫᱷᱤ ᱭᱳᱡᱚᱱᱟ ᱵᱟᱨᱮᱛᱮ ᱪᱮᱫ ᱞᱮᱠᱟ ᱟᱯᱮ ᱠᱚ ᱱᱚᱣᱟ ᱵᱷᱤᱰᱤᱭᱳ ᱯᱮ ᱵᱟᱲᱟᱭ ᱠᱮᱫᱟ, ᱟᱹᱞᱤᱧ ᱫᱚ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱡᱩᱫᱤ ᱟᱹᱞᱤᱧ ᱥᱮᱫ ᱠᱷᱚᱱ ᱡᱟᱦᱟᱱᱟᱜ ᱛᱨᱩᱴᱤ ᱦᱩᱭ ᱟᱠᱟᱱᱟ, ᱚᱱᱟ ᱦᱚᱸ ᱠᱚᱢᱮᱱᱴ ᱠᱟᱛᱮ ᱟᱹᱞᱤᱧ ᱵᱟᱲᱟᱭ ᱦᱚᱪᱚ ᱞᱤᱧ ᱯᱮ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱚᱦᱟᱨ, ᱡᱟᱭ ᱦᱤᱱᱫ, ᱡᱟᱭ ᱵᱷᱟᱨᱚᱛ᱾